ᱢᱟᱦᱟᱡᱚᱱ, ᱟᱞᱚᱢ ᱚᱱᱠᱟᱧᱟ ᱮᱱᱛᱮ ᱢᱟᱦᱟᱡᱚᱱ᱾ ᱵᱟᱝ, ᱮ ᱢᱟᱦᱟᱡᱚᱱ, ᱟᱞᱚᱢ ᱚᱱᱠᱟᱧᱟ, ᱟᱞᱚᱢ ᱚᱱᱠᱟᱧᱟ᱾ ᱦᱮᱸ ᱫᱤ, ᱤᱧ ᱢᱟ ᱵᱟᱦᱨᱮ ᱥᱮᱫ ᱤᱧ ᱦᱮᱡ ᱟᱠᱟᱱ᱾ ᱴᱷᱤᱠ ᱤᱧ ᱪᱟᱞᱟᱜᱼᱟ ᱛᱚᱵᱮ ᱟᱢ ᱴᱷᱮᱡ᱾ ᱴᱷᱤᱠ ᱜᱮᱭᱟ, ᱟᱪᱪᱷᱟ᱾ ᱪᱟᱞᱟᱣ ᱟᱹᱧ ᱚᱲᱟᱜ ᱟᱨ ᱜᱚᱜᱚᱧ ᱞᱟᱹᱭᱟᱭ ᱞᱮᱜᱮ, ᱟᱨ ᱛᱟᱦᱚᱞᱮ ᱟᱢ ᱥᱮᱫ ᱤᱧ ᱪᱟᱞᱟᱣ ᱮᱱ ᱜᱮ᱾ ᱡᱩᱫᱤ ᱟᱢ ᱦᱚᱸ ᱯᱚᱭᱥᱟ ᱡᱟᱹᱨᱩᱲᱟᱢᱟ ᱥᱮ, ᱟᱢ ᱦᱚᱸ ᱯᱚᱭᱥᱟᱧ ᱮᱢᱟᱢᱟ᱾ ᱦᱮᱸ, ᱯᱚᱭᱥᱟ ᱫᱚ ᱡᱟᱹᱨᱩᱲᱟᱹᱧ ᱠᱟᱱ ᱛᱟᱦᱮᱱ ᱜᱮᱭᱟ᱾ ᱟᱨ ᱟᱢ ᱫᱚ ᱚᱱᱟ ᱯᱚᱭᱥᱟ ᱛᱤᱥ ᱦᱚᱸ ᱵᱟᱹᱧ ᱠᱚᱭ ᱨᱩᱣᱟᱹᱲ ᱢᱮᱭᱟ᱾ ᱠᱷᱟᱹᱞᱤ ᱤᱧ ᱱᱚᱰᱮᱧ ᱦᱤᱡᱩᱜᱼᱟ, ᱩᱱᱨᱮ ᱟᱢ ᱫᱚ ᱠᱷᱟᱹᱞᱤ ᱨᱚᱲ ᱵᱟᱲᱟᱣᱟᱹᱧ ᱢᱮ, ᱴᱷᱤᱠ? ᱴᱷᱤᱠ ᱜᱮᱭᱟ᱾ ᱵᱷᱤᱰᱤᱭᱳ ᱫᱚ ᱰᱤᱞᱤᱴ ᱜᱮ ᱵᱟᱹᱧ ᱰᱤᱞᱤᱴᱟ᱾ ᱵᱟᱹᱧ ᱰᱤᱞᱤᱴᱟ᱾ ᱱᱚᱰᱮ ᱠᱷᱚᱱ ᱩᱰᱩᱠᱚᱜ ᱢᱮ, ᱵᱟᱠᱷᱟᱱ ᱞᱟᱝ ᱞᱮᱵᱮᱫ ᱩᱰᱩᱠ ᱢᱮᱭᱟ᱾ ᱩᱰᱩᱠᱚᱜ ᱢᱮ᱾ ᱵᱟ, ᱵᱟ, ᱵᱟ᱾ ᱱᱚᱣᱟ ᱰᱤᱞᱤᱴ ᱢᱮ ᱟᱨ ᱟᱨᱦᱚᱸ ᱵᱚᱨᱚᱝ ᱯᱚᱭᱥᱟ, ᱟᱨᱦᱚᱸ ᱯᱚᱭᱥᱟᱢ ᱠᱷᱚᱡᱚᱜ ᱠᱷᱟᱱᱤᱧ ᱮᱢᱟᱢᱟ᱾ ᱵᱟᱝ, ᱮᱠᱫᱚᱢ ᱩᱰᱩᱠᱚᱜ ᱢᱮ ᱱᱚᱰᱮ, ᱟᱨ ᱱᱚᱰᱮ ᱛᱤᱥ ᱦᱚᱸ ᱟᱞᱚᱢ ᱞᱮᱵᱮᱜᱟ᱾ ᱱᱚᱰᱮ ᱠᱷᱚᱱ ᱫᱟᱹᱲ ᱠᱟᱜ ᱥᱮ ᱵᱟᱝ? ᱮᱠᱫᱚᱢ ᱟᱹᱵᱷᱤ ᱩᱰᱩᱠ ᱦᱚᱫᱚᱜ ᱢᱮ ᱱᱚᱰᱮ ᱠᱷᱚᱱ᱾ ᱤᱧ ᱫᱚᱠᱚ ᱢᱤᱛᱟᱹᱧᱟ ᱪᱷᱚᱴᱨᱟᱭ ᱢᱟᱦᱟᱡᱚᱱ᱾ ᱤᱧᱟᱹᱜ ᱠᱟᱹᱢᱤ ᱫᱚ ᱠᱟᱨᱡᱟ ᱮᱢᱚᱜ᱾ ᱟᱫᱚ ᱱᱚᱣᱟ ᱟᱰᱮ ᱯᱟᱥᱮ ᱨᱮᱱ ᱛᱤᱱᱟᱹᱜ ᱦᱚᱲ ᱠᱟᱨᱡᱟ ᱠᱚ ᱠᱷᱚᱡᱚᱜᱼᱟ, ᱥᱟᱱᱟᱢ ᱦᱚᱲ ᱜᱮ ᱠᱟᱨᱡᱟᱧ ᱮᱢᱟᱣᱟᱠᱚᱣᱟ᱾ ᱡᱟᱦᱟᱸ ᱛᱤᱱ ᱨᱮᱜᱮ ᱡᱟᱹᱨᱩᱲᱚᱜ, ᱩᱱ ᱨᱮᱜᱮ ᱠᱟᱨᱡᱟᱧ ᱮᱢᱟᱣᱟᱠᱚᱣᱟ᱾ ᱟᱨ ᱡᱟᱦᱟᱸ ᱛᱤᱱᱟᱹᱜ ᱜᱮ ᱡᱟᱹᱨᱩᱲᱚᱜ, ᱩᱱᱟᱹᱜ ᱜᱮ ᱠᱟᱨᱡᱟᱧ ᱮᱢᱟᱣᱟᱠᱚᱣᱟ᱾ ᱟᱨ 10 ᱴᱟᱠᱟ ᱥᱩᱫᱤᱧ ᱦᱟᱛᱟᱣ ᱛᱟᱠᱚᱣᱟ ᱥᱮᱠᱲᱟ ᱨᱮ, ᱢᱟᱱᱮ 100 ᱴᱟᱠᱟ ᱨᱮ 10 ᱴᱟᱠᱟ᱾ ᱟᱫᱚ ᱱᱤᱛ ᱦᱟᱹᱵᱤᱡ ᱛᱮ ᱛᱤᱱᱟᱹᱜ ᱦᱚᱲᱤᱧ ᱮᱢ ᱠᱟᱣᱟ, ᱥᱟᱱᱟᱢ ᱦᱚᱲ ᱜᱮ ᱥᱚᱢᱚᱭ ᱨᱮᱠᱚ ᱨᱩᱣᱟᱹᱲ ᱠᱟᱣᱫᱤᱧᱟ ᱟᱨ ᱥᱩᱫ ᱦᱚᱸᱠᱚ ᱥᱚᱢᱚᱭ ᱨᱮᱜᱮ ᱠᱚ ᱤᱢᱟᱹᱧ ᱠᱟᱱᱟ᱾ ᱢᱮᱱᱠᱷᱟᱱ ᱩᱱᱤ ᱵᱩᱫᱷᱱᱟᱹ, ᱩᱱᱤ ᱵᱩᱫᱷᱱᱟᱹ ᱠᱤᱥᱠᱩ 50,000 ᱴᱟᱠᱟᱧ ᱮᱢᱟᱣᱟᱫᱮ ᱛᱟᱦᱮᱸᱫ᱾ 50,000 ᱨᱮ 45,000 ᱫᱚᱭ ᱨᱩᱣᱟᱹᱲ ᱫᱤᱧᱟ, ᱢᱮᱱᱠᱷᱟᱱ 5,000 ᱴᱟᱠᱟ ᱟᱭᱢᱟ ᱫᱤᱱ ᱦᱩᱭᱩᱜ ᱠᱟᱱᱟ ᱟᱹᱣᱨᱤ ᱤᱢᱟᱹᱧᱟ᱾ ᱟᱫᱚ ᱚᱱᱟ ᱯᱟᱭᱥᱟ ᱜᱮ ᱯᱷᱳᱱᱟᱭ ᱠᱟᱱ ᱨᱮᱦᱚᱸᱧ ᱵᱟᱭ ᱨᱤᱥᱤᱵᱷ ᱮᱫᱟ, ᱚᱠᱟᱨᱮ ᱢᱮᱱᱟᱭᱟ ᱯᱟᱛᱟ ᱜᱮ ᱵᱟᱹᱧ ᱞᱟᱜᱟᱣ ᱫᱟᱲᱮᱭᱟᱜ ᱠᱟᱱᱟ᱾ ᱟᱨ ᱩᱱᱤ ᱨᱮᱱ ᱚᱲᱟᱜ ᱦᱚᱲ ᱦᱚᱸ ᱦᱚᱞᱟ ᱢᱟᱦᱫᱮᱨ ᱠᱷᱚᱱ ᱯᱷᱳᱱ ᱯᱷᱳᱱ ᱛᱤᱧ ᱛᱷᱟᱠᱟᱣ ᱪᱟᱵᱟᱭᱮᱱᱟ, ᱢᱮᱱᱠᱷᱟᱱ ᱯᱷᱳᱱ ᱜᱮ ᱵᱟᱭ ᱨᱤᱥᱤᱵᱷ ᱮᱫᱟ᱾ ᱟᱫᱚ ᱛᱮᱦᱮᱧ ᱫᱚ ᱵᱟᱹᱧ ᱵᱟᱛᱟᱣᱟ, ᱩᱱᱤ ᱚᱲᱟᱜ ᱛᱤᱧ ᱪᱟᱞᱟᱜᱼᱟ ᱟᱨ ᱯᱟᱭᱥᱟᱧ ᱠᱚᱭ ᱟᱹᱜᱩᱭ ᱛᱟᱭᱟ᱾ ᱡᱩᱫᱤ ᱯᱟᱭᱥᱟ ᱵᱟᱭ ᱤᱢᱟᱹᱧᱟ, ᱛᱚᱵᱮ ᱫᱚ ᱩᱱᱤ ᱫᱚ ᱛᱮᱦᱮᱧ ᱚᱨ ᱠᱟᱛᱮ ᱩᱱᱤ ᱚᱲᱟᱜ ᱦᱚᱲᱤᱧ ᱟᱹᱜᱩᱭ ᱛᱟᱭᱟ ᱱᱚᱰᱮ ᱟᱨ ᱠᱟᱹᱢᱤ ᱠᱟᱛᱮ ᱚᱱᱟ ᱯᱚᱭᱥᱟᱧ ᱩᱥᱩᱞ ᱦᱚᱪᱚᱭᱟ᱾ ᱟᱨ ᱡᱩᱫᱤ ᱵᱟᱹᱧ ᱚᱱᱠᱟ ᱤᱫᱤ ᱠᱟᱱᱟ ᱩᱱᱤ, ᱛᱚᱵᱮ ᱤᱧᱟᱹᱜ ᱠᱟᱹᱢᱤ ᱥᱮ ᱤᱧᱟᱹᱜ ᱵᱤᱡᱽᱱᱮᱥ ᱫᱚ ᱪᱤᱠᱟᱹᱛᱮ ᱪᱟᱞᱟᱜᱼᱟ? ᱤᱧ ᱢᱟ ᱮᱠᱟᱞ ᱛᱤᱧ ᱵᱮᱨᱵᱟᱫ ᱩᱛᱟᱹᱨᱚᱜᱼᱟ᱾ ᱟᱨ ᱚᱱᱟ ᱡᱟᱦᱟᱸ ᱯᱚᱭᱥᱟᱧ ᱞᱟᱜᱟᱣ ᱟᱠᱟᱫᱟ ᱠᱟᱨᱡᱟ ᱨᱮ, ᱚᱱᱟ ᱦᱚᱸ ᱞᱚᱥ ᱩᱛᱟᱹᱨᱚᱜᱼᱟ᱾ ᱚᱱᱟᱛᱮ ᱵᱟᱝ, ᱟᱭᱢᱟ ᱫᱤᱱ ᱦᱩᱭᱱᱟ ᱟᱨ ᱩᱱᱤ ᱯᱚᱭᱥᱟ ᱵᱟᱭ ᱮᱢᱚᱜ᱾ ᱛᱮᱦᱮᱧ ᱫᱚ ᱱᱤᱛᱚᱜ ᱜᱤᱧ ᱪᱟᱞᱟᱣ ᱞᱮᱱᱟ᱾ ᱛᱚᱵᱮ ᱵᱟᱹᱧ ᱵᱤᱞᱚᱢᱟ, ᱚᱠᱚᱭ ᱛᱚᱨᱮ ᱤᱧ ᱢᱚᱦᱰᱟ ᱞᱮᱱ ᱜᱮ, ᱯᱷᱳᱱ ᱢᱟᱛᱚ ᱵᱟᱭ ᱨᱤᱥᱤᱵᱷ᱾ ᱪᱟᱞᱟᱣ ᱠᱟᱛᱮ ᱩᱱᱤ ᱫᱚᱧ ᱚᱨ ᱛᱩᱫ ᱟᱹᱜᱩᱭᱮ᱾ ᱛᱚᱵᱮ ᱪᱟᱞᱟᱣ ᱞᱮᱱ᱾ ᱮ ᱵᱩᱫᱷᱱᱟᱹ, ᱮ ᱵᱩᱫᱷᱱᱟᱹ᱾ ᱦᱮᱸ ᱢᱟᱦᱟᱡᱚᱱ, ᱦᱮᱡ ᱮᱱᱟᱢ? ᱦᱳᱭ, ᱦᱮᱡ ᱮᱱᱟᱹᱧ᱾ ᱢᱮᱱᱟᱭ ᱥᱮ ᱵᱟᱝ ᱵᱩᱫᱷᱱᱟᱹ? ᱵᱩᱫᱷᱱᱟᱹ ᱢᱟ ᱵᱟᱹᱱᱩᱜ, ᱫᱮᱞᱟᱝ ᱚᱲᱟᱜ ᱥᱮᱫ ᱜᱮ ᱫᱩᱲᱩᱵ ᱢᱮ᱾ ᱟᱪᱪᱷᱟ, ᱫᱮᱞᱟ᱾ ᱞᱚᱴᱟ ᱠᱩᱨᱥᱤᱧ ᱟᱹᱜᱩᱣᱟᱢ ᱠᱟᱱᱟ᱾ ᱢᱟ ᱫᱩᱲᱩᱵ ᱢᱮ ᱢᱟᱦᱟᱡᱚᱱ᱾ ᱛᱚᱵᱮ ᱚᱠᱟᱭᱮᱱᱟᱭ ᱵᱩᱫᱷᱱᱟᱹ? ᱩᱱᱤ ᱫᱚ ᱠᱟᱹᱢᱤ ᱪᱟᱞᱟᱣ ᱠᱟᱱᱟ᱾ ᱠᱟᱹᱢᱤ ᱪᱟᱞᱟᱣ ᱠᱟᱱᱟ? ᱦᱮᱸ᱾ ᱟᱫᱚ ᱟᱢ ᱮᱱᱟᱱ ᱠᱷᱚᱱᱤᱧ ᱯᱷᱳᱱᱟᱢ ᱠᱟᱱᱟ, ᱯᱷᱳᱱ ᱪᱮᱫᱟᱜ ᱵᱟᱢ ᱨᱤᱥᱤᱵᱷ ᱮᱫᱟ? ᱫᱚᱦᱚ ᱟᱠᱟᱫ ᱛᱟᱦᱮᱱᱟᱹᱧ, ᱪᱟᱨᱚᱡᱽ ᱤᱧ ᱞᱟᱜᱟᱣ ᱟᱠᱟᱫ ᱛᱟᱦᱮᱱᱟ, ᱟᱨ ᱤᱧ ᱫᱚ ᱵᱚᱞᱮᱧ ᱯᱟᱭᱨᱟᱜ ᱠᱟᱱ ᱛᱟᱦᱮᱱᱟᱹᱧ, ᱚᱱᱟᱛᱮ ᱵᱟᱹᱧ ᱟᱸᱡᱚᱢ ᱞᱮᱫᱟ᱾ ᱟᱹᱰᱤ ᱫᱷᱟᱣ ᱤᱧ ᱯᱷᱳᱱᱟᱫ ᱢᱮᱭᱟ, ᱢᱮᱱᱠᱷᱟᱱ ᱵᱟᱢ ᱨᱤᱥᱤᱵᱷ ᱞᱮᱫᱟ᱾ ᱟᱨ ᱵᱩᱫᱷᱱᱟᱹ ᱦᱚᱸ ᱵᱟᱭ ᱞᱟᱹᱭ ᱦᱚᱴᱚ ᱟᱹᱫᱤᱧᱟ ᱡᱮ ᱤᱧ ᱫᱚ ᱠᱟᱹᱢᱤᱧ ᱪᱟᱞᱟᱜ ᱠᱟᱱᱟ᱾ ᱟᱵᱮᱱᱟᱜ ᱯᱚᱭᱥᱟ ᱟᱭᱢᱟ ᱫᱤᱱ ᱦᱩᱭᱱᱟ, ᱟᱨ ᱱᱤᱛ ᱦᱟᱹᱵᱤᱡ ᱛᱮ ᱚᱱᱟ ᱯᱚᱭᱥᱟ ᱵᱟᱵᱮᱱ ᱮᱢ ᱪᱟᱵᱟ ᱟᱠᱟᱣᱫᱤᱧᱟ᱾ ᱟᱫᱚ ᱚᱱᱟ ᱯᱚᱭᱥᱟ ᱜᱮ ᱫᱮᱱ ᱛᱚᱵᱮ ᱤᱢᱟᱹᱧ ᱢᱮ᱾ ᱫᱚᱦᱚ ᱦᱚᱴᱚ ᱟᱠᱟᱫ ᱢᱮᱭᱟ ᱥᱮ ᱵᱟᱝ? ᱢᱟᱦᱟᱡᱚᱱ, ᱟᱹᱣᱨᱤᱭᱮ ᱠᱩᱞᱟ, ᱱᱚᱜᱼᱚᱭ ᱦᱟᱸᱜ ᱢᱟᱹᱦᱱᱟᱹ ᱛᱤᱭᱟᱹᱜᱚᱜ ᱠᱟᱱᱟ, ᱩᱱᱨᱮᱭ ᱠᱩᱞᱟ ᱱᱟᱦᱟᱜ, ᱩᱱ ᱨᱮᱜᱤᱧ ᱮᱢᱟᱣᱟᱢᱟ᱾ ᱯᱚᱭᱥᱟ ᱫᱚ ᱤᱧ ᱫᱚ 3 ᱢᱟᱹᱦᱱᱟᱹ ᱞᱟᱹᱜᱤᱫ ᱤᱧ ᱮᱢᱟᱜ ᱵᱮᱱ ᱛᱟᱦᱮᱱᱟ ᱠᱟᱨᱡᱟ᱾ ᱟᱨ ᱱᱚᱜᱼᱚᱭ ᱱᱚᱣᱟ ᱢᱟᱹᱦᱱᱟᱹ ᱪᱟᱵᱟᱜ ᱠᱟᱱᱟ, 2-3 ᱫᱤᱱ ᱜᱮ ᱥᱚᱢᱚᱭ ᱢᱮᱱᱟᱜᱼᱟ᱾ ᱚᱱᱟᱛᱮ ᱤᱧ ᱫᱚ ᱯᱚᱭᱥᱟ ᱛᱤᱦᱤᱧ ᱜᱤᱧ ᱦᱟᱛᱟᱣᱟ, ᱟᱨ ᱛᱤᱦᱤᱧ ᱜᱮ ᱫᱮᱱ ᱤᱢᱟᱹᱧ ᱢᱮ, ᱛᱤᱦᱤᱧ ᱜᱮ ᱤᱫᱤ ᱠᱟᱛᱮᱧ ᱪᱟᱞᱟᱜᱼᱟ᱾ ᱢᱟᱦᱟᱡᱚᱱ, 45,000 ᱢᱟᱧ ᱮᱢ ᱟᱠᱟᱣᱟᱫ ᱢᱮᱜᱮ, 5,000 ᱜᱮᱛᱚ ᱵᱟᱹᱠᱤ ᱛᱟᱢᱟ 50,000 ᱨᱮ᱾ ᱟᱫᱚ ᱠᱩᱞ ᱟᱭ ᱦᱟᱸᱜ ᱱᱤᱭᱟᱹ ᱢᱟᱹᱦᱱᱟᱹ, ᱩᱱ ᱨᱮᱜᱮ ᱡᱚᱛᱚ ᱚᱱᱟ ᱯᱚᱭᱥᱟ 5,000 ᱤᱧ ᱮᱢ ᱠᱟᱛᱟᱢᱟ᱾ ᱟᱨ ᱛᱤᱦᱤᱧ ᱫᱚ ᱮᱠᱫᱚᱢ ᱵᱟᱹᱱᱩᱜᱼᱟ ᱢᱟᱦᱟᱡᱚᱱ᱾ ᱚᱱᱟ ᱠᱚᱫᱚ ᱤᱧ ᱫᱚ ᱵᱟᱹᱧ ᱵᱩᱡᱷᱟᱹᱣᱟ᱾ ᱟᱢ, ᱤᱧ ᱵᱟᱲᱟᱭᱮᱫ ᱠᱟᱱᱟ ᱟᱢᱮᱢ ᱱᱚᱴᱚᱝᱠᱤᱭᱮᱫᱟ, ᱟᱢ ᱢᱟ ᱯᱷᱳᱱ ᱜᱮ ᱵᱟᱢ ᱨᱤᱥᱤᱵᱷᱮᱫ ᱠᱟᱱ, ᱟᱨ ᱵᱩᱫᱷᱱᱟᱹᱣᱟᱜ ᱢᱟ ᱯᱷᱳᱱ ᱜᱮ ᱵᱟᱝ ᱞᱟᱜᱟᱜ ᱠᱟᱱ ᱛᱟᱭ᱾ ᱚᱱᱟᱛᱮ ᱤᱧ ᱫᱚ ᱛᱮᱦᱮᱧ ᱪᱟᱹᱦᱤ, ᱛᱮᱦᱮᱧ ᱤᱧ ᱦᱮᱡ ᱠᱟᱱᱟ, ᱡᱟᱵ ᱛᱟᱠ ᱵᱟᱢ ᱤᱢᱟᱹᱧᱟ, ᱛᱚᱵᱮ ᱫᱚ ᱵᱟᱹᱧ ᱟᱹᱭᱠᱟᱹᱣᱢᱟ ᱤᱧ ᱫᱚ᱾ ᱟᱨ ᱵᱟᱝᱠᱷᱟᱱ ᱟᱢ ᱛᱮᱦᱮᱧ ᱤᱧ ᱚᱲᱟᱜ ᱛᱮ ᱤᱫᱤ ᱛᱚᱨᱟ ᱢᱤᱭᱟᱹᱧ, ᱟᱨ ᱟᱢ ᱚᱸᱰᱮ ᱠᱟᱹᱢᱤ ᱠᱟᱛᱮ ᱩᱥᱩᱞ ᱦᱩᱭᱩᱜ ᱛᱟᱢᱟ᱾ ᱵᱟᱝ ᱢᱟᱦᱟᱡᱚᱱ, ᱚᱱᱠᱟ ᱫᱚ ᱟᱞᱚᱢ ᱢᱮᱛᱟᱣᱟᱹᱧᱟ᱾ ᱢᱟ ᱱᱤᱭᱟᱹ ᱢᱟᱹᱦᱱᱟᱹ ᱯᱩᱨᱟᱹᱣ ᱞᱮᱱᱠᱷᱟᱱ ᱚᱱᱟ 5,000 ᱤᱧ ᱮᱢ ᱠᱟᱛᱟᱢᱟ ᱱᱟᱦᱟᱜ᱾ ᱵᱟᱝ, ᱚᱱᱠᱟ ᱛᱮᱫᱚ ᱟᱢ ᱫᱚ ᱵᱟᱢ ᱵᱩᱡᱷᱟᱹᱣᱟ᱾ ᱟᱢ ᱫᱚ ᱛᱮᱦᱮᱧ ᱤᱧ ᱥᱟᱶᱛᱮᱧ ᱤᱫᱤ ᱢᱮᱜᱮᱭᱟ, ᱟᱨ ᱟᱢ ᱠᱟᱹᱢᱤ ᱠᱟᱛᱮ ᱚᱱᱟ 5,000 ᱴᱟᱠᱟ ᱩᱥᱩᱞ ᱦᱩᱭᱩᱜ ᱛᱟᱢᱟ᱾ ᱵᱟᱝ ᱢᱟᱦᱟᱡᱚᱱ, ᱵᱟᱝ᱾ ᱠᱩᱞ ᱞᱮᱠᱷᱟᱱ ᱤᱧ ᱠᱩᱞ ᱮᱢ ᱜᱚᱫ ᱟᱢᱟ ᱟᱫᱚ ᱚᱱᱟ ᱯᱚᱭᱥᱟ ᱫᱚ, 5,000 ᱯᱚᱭᱥᱟ᱾ ᱮᱱᱦᱚᱸ ᱤᱧ ᱫᱚ ᱱᱚᱝᱠᱟ ᱫᱚ ᱟᱞᱚᱢ ᱢᱮᱛᱟᱣᱟᱹᱧᱟ ᱢᱟᱦᱟᱡᱚᱱ᱾ ᱠᱳᱞ ᱢᱳᱞ ᱫᱚ ᱵᱟᱝ ᱦᱩᱭᱩᱜᱼᱟ, ᱵᱩᱡᱷᱟᱹᱣ? ᱪᱩᱯᱪᱟᱯ ᱫᱮᱞᱟ ᱤᱧ ᱥᱟᱞᱟᱜ᱾ ᱵᱟᱝ ᱢᱟᱦᱟᱡᱚᱱ, ᱠᱩᱞ ᱮᱢᱟᱢᱟᱹᱧ 5,000 ᱯᱚᱭᱥᱟ᱾ ᱚᱱᱠᱟ ᱫᱚ ᱵᱟᱝ ᱦᱩᱭᱩᱜᱼᱟ, ᱫᱮᱞᱟᱝ᱾ ᱮ ᱢᱟᱦᱟᱡᱚᱱ, ᱟᱞᱚᱢ ᱱᱚᱝᱠᱟᱧᱟ ᱮᱱᱛᱮ ᱢᱟᱦᱟᱡᱚᱱ᱾ ᱵᱟᱝ, ᱮ ᱢᱟᱦᱟᱡᱚᱱ, ᱟᱞᱚᱢ ᱱᱚᱝᱠᱟᱧᱟ, ᱟᱞᱚᱢ ᱱᱚᱝᱠᱟᱧᱟ᱾ ᱮᱢ ᱠᱟᱛᱟᱢ ᱜᱤᱧ ᱚᱱᱟ ᱯᱚᱭᱥᱟ᱾ ᱟᱢ ᱫᱚ ᱵᱟᱢ ᱮᱢ ᱠᱟᱛᱤᱧᱟ᱾ ᱚᱱᱠᱟ ᱫᱚ ᱢᱟᱦᱟᱡᱚᱱ, ᱟᱞᱚᱢ ᱚᱱᱠᱟᱧᱟ ᱢᱟᱦᱟᱡᱚᱱ᱾ ᱵᱟᱢ ᱪᱟᱞᱟᱜᱼᱟ? ᱮ ᱢᱟᱦᱟᱡᱚᱱ, ᱯᱚᱭᱥᱟᱧ ᱮᱢ ᱠᱟᱛᱟᱢ ᱦᱟᱸᱜ ᱢᱟᱦᱟᱡᱚᱱ᱾ ᱟᱨᱮ, ᱮᱢ ᱠᱟᱛᱤᱧᱟᱢ ᱛᱤᱥ? ᱢᱟᱹᱦᱱᱟᱹ ᱱᱤᱭᱟᱹ ᱯᱩᱨᱟᱹᱣ ᱞᱮᱱ ᱠᱷᱟᱡ ᱢᱟᱦᱟᱡᱚᱱᱤᱧ ᱮᱢ ᱠᱟᱛᱟᱢᱟ ᱢᱟ᱾ ᱧᱮᱞ ᱢᱮ, ᱟᱢ ᱛᱤᱦᱤᱧ ᱵᱟᱢ ᱪᱟᱞᱟᱜ ᱠᱟᱱᱟ, ᱴᱷᱤᱠ ᱜᱮᱭᱟ, ᱟᱞᱚᱢ ᱪᱟᱞᱟᱜᱼᱟ᱾ ᱤᱧ 2 ᱫᱤᱱ ᱵᱟᱫ ᱤᱧ ᱦᱤᱡᱩᱜ ᱠᱟᱱᱟ, ᱟᱨ ᱚᱱᱟ 5,000 ᱯᱚᱭᱥᱟ ᱟᱢ ᱮᱢᱚᱜ ᱛᱮᱜᱮ ᱦᱩᱭᱩᱜ ᱛᱟᱢᱟ᱾ ᱡᱩᱫᱤ ᱵᱟᱢ ᱮᱢᱟᱣᱟᱹᱧᱟᱹ, ᱛᱚᱵᱮ ᱟᱢ ᱡᱳᱨ ᱡᱚᱵᱚᱨ ᱱᱚᱰᱮ ᱠᱷᱚᱱ ᱚᱨ ᱠᱟᱛᱮᱧ ᱤᱫᱤ ᱢᱮᱭᱟ, ᱟᱨ ᱤᱧᱟᱹᱜ ᱚᱲᱟᱜ ᱨᱮ ᱠᱟᱹᱢᱤ ᱠᱟᱛᱮᱧ ᱩᱥᱩᱞ ᱦᱚᱪᱚ ᱢᱮᱭᱟ 5,000 ᱴᱟᱠᱟ᱾ ᱴᱷᱤᱠ ᱜᱮᱭᱟ? ᱴᱷᱤᱠ ᱜᱮᱭᱟ ᱢᱟᱦᱟᱡᱚᱱ, 2 ᱫᱤᱱ ᱯᱚᱨᱮ ᱯᱚᱭᱥᱟ ᱡᱚᱜᱟᱲ ᱠᱟᱛᱮ ᱜᱤᱧ ᱮᱢᱟᱣᱟᱢᱟ᱾ ᱴᱷᱤᱠ ᱜᱮᱭᱟ, ᱛᱚᱵᱮᱧ ᱪᱟᱞᱟᱜ ᱠᱟᱱᱟ᱾ ᱴᱷᱤᱠ ᱜᱮᱭᱟ ᱢᱟᱦᱟᱡᱚᱱ᱾ ᱤᱧ ᱨᱮᱱ ᱵᱟᱵᱟ ᱦᱚᱲ ᱢᱟ ᱢᱤᱫ ᱢᱟᱹᱦᱱᱟᱹ ᱦᱚᱸ ᱵᱟᱭ ᱦᱩᱭ ᱠᱟᱱ, ᱟᱨ ᱪᱤᱠᱟ ᱠᱟᱛᱮ ᱯᱚᱭᱥᱟᱭ ᱠᱩᱞᱟᱹᱧᱟ? ᱟᱨ ᱱᱩᱭ ᱢᱟᱦᱟᱡᱚᱱ ᱢᱟ ᱵᱟᱭ ᱵᱩᱡᱷᱟᱹᱣ, ᱵᱟᱨ ᱫᱤᱱ ᱯᱚᱨᱮ ᱢᱟᱭ ᱢᱮᱱ ᱠᱮᱫ ᱦᱤᱡᱩᱜᱼᱟ, ᱤᱧ ᱯᱚᱭᱥᱟ ᱦᱟᱛᱟᱣ ᱠᱟᱛᱮ ᱜᱤᱧ ᱪᱟᱞᱟᱜᱼᱟ᱾ ᱟᱫᱚ ᱯᱚᱭᱥᱟ ᱡᱚᱜᱟᱲ ᱠᱟᱛᱮ ᱵᱟᱹᱧ ᱮᱢᱟᱣᱟᱭ ᱠᱷᱟᱱ, ᱱᱩᱭ ᱫᱚ ᱱᱟᱦᱟᱜ ᱪᱮᱫ ᱞᱮᱠᱟ ᱤᱧ ᱪᱚ ᱪᱮᱫ ᱪᱚᱭ ᱢᱤᱛᱟᱹᱧᱟ ᱱᱟᱦᱟᱜ ᱢᱟᱦᱟᱡᱚᱱ ᱫᱚ᱾ ᱟᱨ ᱪᱮᱫ ᱠᱚᱪᱚᱭ ᱢᱮᱛᱟᱣᱟᱹᱧ, ᱪᱮᱫ ᱞᱮᱠᱟ ᱤᱧ ᱪᱚ ᱤᱧ ᱮᱠᱞᱮ ᱨᱮ᱾ ᱠᱳᱱᱳ ᱵᱩᱡᱷᱟᱹᱣ ᱜᱮ ᱵᱟᱹᱧ ᱧᱟᱢ ᱫᱟᱲᱮᱭᱟᱜ ᱠᱟᱱᱟ᱾ ᱪᱮᱫ ᱯᱚᱭᱥᱟᱧ ᱮᱢᱟᱣᱟᱭᱟ ᱟᱫᱚ? ᱟᱨ ᱵᱟᱠᱷᱟᱱ ᱵᱚᱠᱚᱧ ᱠᱩᱲᱤᱧ ᱦᱚᱦᱚ ᱦᱟᱛᱟᱲᱮᱭᱟ, ᱵᱟᱨ ᱯᱮ ᱫᱤᱱ ᱵᱚᱞᱮ ᱜᱚᱲᱚ ᱟᱹᱧ ᱢᱮ᱾ ᱚᱱᱟᱜᱮ ᱪᱤᱠᱟ ᱦᱩᱭᱩᱜ ᱛᱤᱧᱟᱹ᱾ ᱦᱳᱭ ᱛᱷᱚᱲᱟᱧ ᱯᱷᱳᱱᱟᱭ ᱞᱟᱹᱜᱤᱫ ᱥᱮ ᱵᱟᱨ ᱫᱤᱱ ᱜᱟᱱ ᱵᱚᱞᱮ ᱜᱚᱲᱚ ᱦᱟᱛᱟᱲᱟᱹᱧ ᱢᱮ᱾ ᱦᱮᱞᱳ, ᱦᱚᱯᱚᱱᱴᱤ᱾ ᱦᱮᱸ ᱫᱤ, ᱢᱟ ᱵᱩᱜᱤ ᱛᱮᱫᱚ ᱞᱟᱹᱭ ᱢᱮ᱾ ᱦᱮᱸ ᱦᱚᱯᱚᱱᱴᱤ, ᱵᱟᱨ ᱯᱮ ᱫᱤᱱ ᱦᱮᱡ ᱦᱟᱛᱟᱲᱚᱜ ᱢᱮᱥᱮ, ᱜᱚᱲᱚ ᱦᱟᱛᱟᱲᱟᱹᱧ ᱢᱮ, ᱟᱢ ᱛᱮᱧᱟᱝ ᱦᱚᱸ ᱵᱟᱹᱱᱩᱭᱟ᱾ ᱦᱮᱸ ᱫᱤ, ᱤᱧ ᱢᱟ ᱵᱟᱦᱨᱮ ᱥᱮᱫ ᱤᱧ ᱦᱮᱡ ᱟᱠᱟᱱ᱾ ᱴᱷᱤᱠ ᱤᱧ ᱪᱟᱞᱟᱜᱼᱟ ᱛᱚᱵᱮ ᱟᱢ ᱴᱷᱮᱡ᱾ ᱴᱷᱤᱠ ᱜᱮᱭᱟ, ᱟᱪᱪᱷᱟ᱾ ᱪᱟᱞᱟᱣ ᱟᱹᱧ ᱚᱲᱟᱜ ᱟᱨ ᱜᱚᱜᱚᱧ ᱞᱟᱹᱭᱟᱭ ᱞᱮᱜᱮ, ᱟᱨ ᱛᱟᱦᱚᱞᱮ ᱟᱢ ᱥᱮᱫ ᱤᱧ ᱪᱟᱞᱟᱣ ᱮᱱ ᱜᱮ᱾ ᱴᱷᱤᱠ ᱜᱮᱭᱟ, ᱟᱪᱪᱷᱟ, ᱚᱸᱰᱮ ᱠᱷᱚᱡ ᱦᱮᱡ ᱠᱟᱛᱮ ᱜᱚᱜᱚ ᱞᱟᱹᱭᱟᱭ ᱢᱮ ᱵᱚᱞᱮ ᱫᱤᱫᱤ ᱠᱷᱚᱡᱽ ᱠᱟᱹᱫᱤᱧᱟ᱾ ᱴᱷᱤᱠ ᱜᱮ ᱫᱤ, ᱪᱟᱞᱟᱣ ᱠᱟᱛᱮ ᱜᱚᱜᱚ ᱚᱲᱟᱜ ᱨᱤᱧ ᱞᱟᱹᱭᱟᱭ ᱞᱮᱜᱮ, ᱟᱨ ᱥᱮ ᱪᱟᱞᱟᱣ ᱟᱹᱧ ᱦᱟᱸᱜ᱾ ᱴᱷᱤᱠ, ᱵᱟᱨ ᱯᱮ ᱫᱤᱱ ᱞᱟᱜᱟᱜ ᱜᱮᱛᱚ? ᱴᱷᱤᱠ᱾ ᱴᱷᱤᱠ ᱜᱮ, ᱛᱚᱵᱮ ᱦᱤᱡᱩᱜ ᱢᱮ, ᱦᱮᱸ᱾ ᱫᱤᱫᱤ, ᱢᱮᱱᱟᱢᱟ ᱥᱮ ᱵᱟᱝ? ᱦᱮᱸ, ᱦᱚᱯᱚᱱᱴᱤ, ᱦᱮᱡ ᱮᱱᱟᱢ? ᱦᱳᱭ ᱫᱤ, ᱦᱮᱡ ᱮᱱᱟᱹᱧ᱾ ᱦᱳᱭ, ᱴᱷᱤᱠ, ᱫᱮᱞᱟ ᱦᱤᱡᱩᱜ ᱢᱮ ᱛᱚᱵᱮ᱾ ᱫᱩᱲᱩᱵ ᱢᱮ᱾ ᱦᱮᱸ ᱦᱚᱯᱚᱱ ᱴᱤ, ᱛᱤᱨᱮᱢ ᱩᱰᱩᱠ ᱞᱮᱱᱟ? ᱮᱱᱟᱝ ᱨᱮᱜᱮ ᱩᱰᱩᱠ ᱠᱟᱱᱟ ᱫᱤ᱾ ᱟᱹᱰᱤ ᱢᱚᱡᱽ ᱛᱮᱜᱮᱢ ᱦᱮᱡ ᱮᱱᱟ? ᱦᱮᱸ ᱫᱤ, ᱢᱚᱡᱽ ᱛᱮᱜᱮᱧ ᱦᱮᱡ ᱮᱱᱟ᱾ ᱜᱚᱜᱚ ᱛᱟᱠᱚ ᱠᱚ ᱱᱟᱯᱟᱭ ᱜᱮᱭᱟ? ᱦᱮᱸ, ᱜᱚᱜᱚ ᱛᱟᱠᱚ ᱦᱚᱸᱠᱚ ᱵᱮᱥ ᱜᱮᱭᱟ ᱫᱤ᱾ ᱴᱷᱤᱠ ᱜᱮᱭᱟ, ᱟᱪᱪᱷᱟ ᱴᱷᱤᱠ᱾ ᱛᱚᱵᱮ ᱟᱢ ᱡᱟᱸᱜᱟ ᱠᱚ ᱟᱹᱨᱩᱵᱚᱜ ᱢᱮ᱾ ᱦᱮᱸ ᱫᱤ᱾ ᱤᱧ ᱦᱚᱸ ᱵᱮᱜᱽ ᱟᱫᱮᱨ ᱫᱟ᱾ ᱴᱷᱤᱠ ᱜᱮᱭᱟ ᱫᱤ᱾ ᱦᱮᱸ᱾ ᱛᱮᱦᱮᱧ 2 ᱫᱤᱱ ᱦᱩᱭᱱᱟ, ᱟᱨ ᱩᱱᱤ ᱵᱩᱫᱷᱱᱟᱹ ᱨᱮᱱ ᱚᱲᱟᱜ ᱦᱚᱲ ᱯᱟᱭᱥᱟ ᱮᱢᱚᱜ ᱨᱮᱭᱟᱜ ᱮ ᱴᱷᱮᱠᱟᱱ ᱠᱟᱫᱟ᱾ ᱟᱫᱚ ᱱᱤᱛ ᱫᱩᱧ ᱪᱟᱞᱟᱣ ᱞᱮᱱ ᱜᱮ, ᱯᱷᱳᱱ ᱵᱟᱲᱟ ᱟᱫᱮᱭᱟᱹᱧ, ᱯᱷᱳᱱ ᱢᱟ ᱵᱟᱝ ᱞᱟᱜᱟᱜ ᱠᱟᱱ ᱛᱟᱭ᱾ ᱟᱫᱚ ᱱᱚᱝᱠᱟ ᱛᱮᱫᱚ ᱵᱟᱝ ᱦᱩᱭᱩᱜᱼᱟ, ᱪᱟᱞᱟᱜ ᱛᱮᱜᱮ ᱦᱩᱭᱩᱜ ᱛᱤᱧᱟᱹ᱾ ᱛᱮᱦᱮᱧ ᱫᱚᱭ ᱴᱷᱮᱠᱟᱱ ᱠᱟᱜ ᱠᱷᱟᱡ ᱡᱟᱹᱨᱩᱲᱮ ᱡᱚᱜᱟᱲ ᱠᱟᱜ ᱜᱮᱭᱟ᱾ ᱟᱫᱚ ᱵᱤᱱᱟᱹ ᱵᱤᱞᱚᱢ ᱠᱟᱛᱮᱧ ᱦᱮᱞᱟᱣ ᱞᱮᱱ ᱜᱮ ᱛᱚᱵᱮ᱾ ᱟᱨ ᱛᱮᱦᱮᱧ ᱫᱚ ᱡᱩᱫᱤ ᱯᱚᱭᱥᱟ ᱵᱟᱭ ᱤᱢᱟᱹᱧ ᱠᱷᱟᱱ, ᱩᱱᱤ ᱫᱚ ᱤᱧᱟᱹᱜ ᱚᱲᱟᱜ ᱛᱤᱧ ᱚᱨ ᱟᱹᱜᱩᱭᱟ᱾ ᱟᱨ ᱚᱱᱟ ᱯᱟᱭᱥᱟ ᱠᱟᱹᱢᱤ ᱠᱟᱛᱮᱧ ᱩᱥᱩᱞ ᱦᱚᱪᱚᱭᱟ᱾ ᱟᱨ ᱵᱟᱝᱠᱷᱟᱱ ᱱᱚᱝᱠᱟ ᱫᱚ ᱴᱷᱤᱠ ᱫᱚ ᱵᱟᱝ ᱦᱩᱭᱩᱜᱼᱟ᱾ ᱪᱮᱫᱟᱜ ᱥᱮ ᱤᱧᱟᱹᱜ ᱠᱟᱨᱡᱟ ᱮᱢᱚᱜ ᱨᱮᱭᱟᱜ ᱵᱤᱡᱽᱱᱮᱥ ᱠᱟᱱ ᱛᱤᱧᱟᱹ᱾ ᱟᱨ ᱥᱚᱢᱚᱭ ᱨᱮ ᱡᱩᱫᱤ ᱯᱚᱭᱥᱟ ᱵᱟᱠᱚ ᱤᱢᱟᱹᱧ ᱠᱷᱟᱡ, ᱤᱧ ᱫᱚ ᱟᱹᱰᱤ ᱟᱸᱴ ᱞᱚᱥ ᱤᱧ ᱡᱚᱢᱟ᱾ ᱚᱱᱟ ᱤᱭᱟᱹᱛᱮ ᱛᱮᱦᱮᱧ ᱡᱩᱫᱤ ᱯᱚᱭᱥᱟ ᱵᱟᱭ ᱤᱢᱟᱹᱧ ᱠᱟᱱᱟ, ᱛᱚᱵᱮ ᱵᱩᱫᱷᱱᱟᱹ ᱨᱮᱱ ᱚᱲᱟᱜ ᱦᱚᱲ ᱫᱚ ᱚᱨ ᱠᱟᱛᱮᱧ ᱟᱹᱜᱩᱭᱮᱭᱟ ᱟᱨ ᱚᱲᱟᱜ ᱨᱮ ᱠᱟᱹᱢᱤ ᱠᱟᱛᱮᱧ ᱩᱥᱩᱞ ᱦᱚᱪᱚᱭᱟ᱾ ᱴᱷᱤᱠ ᱜᱮᱭᱟ, ᱛᱚᱵᱮ ᱵᱤᱱᱟᱹ ᱵᱤᱞᱚᱢ ᱠᱟᱛᱮᱧ ᱢᱚᱦᱰᱟ ᱞᱮᱱ᱾ ᱠᱟᱹᱴᱤᱡ ᱵᱟᱡᱟᱨ ᱥᱮᱫ ᱤᱧ ᱪᱟᱞᱟᱜ ᱠᱟᱱᱟ, ᱦᱮᱸ᱾ ᱦᱮᱸ ᱫᱤ᱾ ᱟᱨ ᱵᱟᱡᱟᱨ ᱥᱮᱫ ᱠᱷᱚᱱ ᱚᱱᱛᱮ ᱜᱮ ᱦᱟᱸᱜ ᱯᱮᱲᱟ ᱴᱷᱮᱱ ᱤᱧ ᱵᱚᱞᱚ ᱛᱚᱨᱟᱜᱼᱟ᱾ ᱩᱱᱤ ᱪᱷᱚᱴᱨᱟᱭ ᱢᱟᱦᱟᱡᱚᱱ ᱥᱮᱫ ᱠᱷᱚᱱ 50,000 ᱴᱟᱠᱟ ᱞᱤᱧ ᱦᱟᱛᱟᱣ ᱞᱮᱫᱟ᱾ ᱟᱫᱚ 50,000 ᱴᱟᱠᱟ ᱨᱮ 5,000 ᱵᱟᱹᱞᱤᱧ ᱮᱢ ᱠᱩᱞᱟᱹᱣ ᱠᱟᱣᱫᱮᱭᱟ᱾ ᱟᱫᱚ ᱚᱱᱟ ᱞᱟᱹᱜᱤᱫ ᱫᱚ ᱯᱟᱨᱮᱥᱟᱱ ᱪᱟᱵᱟᱣ ᱠᱟᱹᱫᱤᱧᱟ᱾ ᱟᱨ ᱱᱚᱣᱟ ᱱᱚᱜᱼᱚᱭ ᱦᱟᱸᱜ 3 ᱢᱟᱹᱦᱱᱟᱹᱭ ᱢᱮᱱ ᱠᱟᱫᱟ, 3 ᱢᱟᱹᱦᱱᱟᱹ ᱢᱟ ᱱᱚᱜᱼᱚᱭ ᱠᱩᱞᱟᱹᱜ ᱠᱟᱱᱟ, 3 ᱢᱟᱹᱦᱱᱟᱹ ᱫᱚ ᱵᱚᱞᱮ ᱮᱢ ᱪᱟᱵᱟ ᱠᱟᱛᱟᱭ ᱜᱮ ᱦᱩᱭᱩᱜ ᱛᱟᱭᱟ᱾ ᱟᱫᱚ ᱚᱱᱟ ᱤᱭᱟᱹᱛᱮ 5,000 ᱴᱟᱠᱟ ᱵᱟᱹᱞᱤᱧ ᱮᱢ ᱪᱟᱵᱟᱣ ᱠᱟᱣᱫᱮᱭᱟ᱾ ᱯᱚᱭᱥᱟ ᱩᱱᱠᱩ ᱯᱮᱲᱟ ᱴᱷᱮᱱ ᱤᱧ ᱠᱚᱭ ᱛᱚᱨᱟ ᱠᱚᱣᱟ, ᱩᱱᱠᱩ ᱢᱟᱢᱟ ᱛᱟᱠᱚ᱾ ᱩᱱᱠᱩᱧ ᱠᱚᱭ ᱛᱚᱨᱟ ᱠᱚᱣᱟ᱾ ᱟᱨ ᱦᱤᱡᱩᱜᱼᱟᱭ ᱱᱟᱦᱟᱜ ᱯᱟᱥᱮᱡ᱾ ᱦᱤᱡᱩᱜ ᱠᱷᱟᱱᱮ ᱢᱮᱛᱟᱭ ᱩᱱᱤ ᱪᱷᱚᱴᱨᱟ ᱢᱟᱦᱟᱡᱚᱱ ᱫᱚ, ᱵᱚᱞᱮ ᱤᱧ ᱫᱤᱫᱤ ᱦᱮᱡ ᱦᱚᱪᱚᱣᱟᱭ, ᱛᱚᱵᱮ ᱜᱮ ᱟᱢ ᱦᱤᱡᱩᱜᱼᱟ᱾ ᱟᱨ ᱠᱟᱴᱟ ᱨᱮᱦᱚᱸ ᱟᱞᱚᱢ ᱡᱷᱤᱡᱟ᱾ ᱟᱹᱰᱤ ᱵᱟᱫᱢᱟᱥ ᱧᱚᱜ ᱜᱮᱭᱟ ᱩᱱᱤ ᱪᱷᱚᱴᱨᱟ ᱢᱟᱦᱟᱡᱚᱱ ᱫᱚ᱾ ᱟᱪᱪᱷᱟ, ᱚᱱᱠᱟᱱ ᱦᱚᱲ ᱠᱟᱱᱟᱭ ᱫᱤ? ᱦᱮᱸ, ᱤᱧ ᱮᱠᱫᱚᱢ ᱩᱱᱨᱮ ᱯᱚᱭᱥᱟ ᱮᱱᱛᱮ ᱵᱟᱝ ᱛᱟᱦᱮᱸ ᱠᱟᱱᱟ ᱥᱮ, ᱟᱫᱚ ᱮᱠᱫᱚᱢ ᱚᱱᱠᱟᱭ ᱚᱨ ᱤᱫᱤᱭᱮᱫᱤᱧ ᱠᱟᱱ ᱛᱟᱦᱮᱱᱟ, ᱮᱠᱫᱚᱢ ᱡᱷᱤᱠᱠᱟᱹ ᱡᱷᱚᱠᱚ᱾ ᱵᱟᱫᱢᱟᱥ ᱧᱚᱜ ᱜᱮᱭᱟ, ᱟᱞᱚᱢ ᱡᱷᱤᱡ ᱟᱭᱟ᱾ ᱤᱧ ᱦᱮᱡ ᱠᱟᱛᱮ ᱜᱮ ᱦᱟᱸᱜ ᱮᱢ ᱡᱷᱤᱡ ᱤᱧᱟ᱾ ᱦᱮᱸ ᱫᱤ, ᱴᱷᱤᱠ ᱜᱮᱭᱟ, ᱟᱪᱪᱷᱟ᱾ ᱴᱷᱤᱠ ᱜᱮ ᱫᱤ, ᱚᱱᱟ ᱠᱚᱫᱚ ᱢᱚᱴᱷᱮ ᱢᱚᱴᱷᱮ ᱟᱞᱚᱢ ᱪᱤᱱᱛᱟᱹᱭᱟ᱾ ᱴᱷᱤᱠ ᱜᱮ ᱛᱚᱵᱮ ᱦᱚᱯᱚᱱ ᱛᱤᱧ ᱪᱟᱞᱟᱜ ᱠᱟᱱᱟ, ᱦᱮᱸ? ᱦᱳᱭ ᱫᱤ, ᱴᱷᱤᱠ ᱜᱮ᱾ ᱢᱟ ᱛᱚᱵᱮᱧ ᱪᱟᱞᱟᱜ ᱠᱟᱱᱟ᱾ ᱴᱷᱤᱠ ᱜᱮ ᱫᱤ, ᱢᱟ ᱪᱟᱞᱟᱜ ᱢᱮ᱾ ᱟᱪᱪᱷᱟ, ᱱᱚᱝᱠᱟᱱ ᱠᱟᱛᱷᱟ ᱠᱟᱱᱟ᱾ ᱱᱩᱭ ᱪᱷᱚᱴᱨᱟ ᱢᱟᱦᱟᱡᱚᱱ ᱫᱚ ᱦᱮᱡ ᱦᱚᱪᱚᱣᱟᱱ᱾ ᱛᱤᱦᱤᱧ ᱫᱚᱧ ᱵᱩᱡᱷᱟᱹᱣ ᱞᱟᱹᱜᱤᱫ ᱚᱠᱟ ᱞᱮᱠᱟᱱ ᱠᱩᱲᱤ ᱠᱟᱹᱱᱟᱹᱧ ᱥᱮ᱾ ᱛᱤᱦᱤᱧ ᱫᱚ ᱦᱮᱡ ᱛᱮ ᱦᱮᱡ ᱦᱚᱪᱚᱣᱟᱱ᱾ ᱚᱲᱟᱜ ᱨᱮ ᱢᱮᱱᱟᱜ ᱢᱮᱭᱟ ᱥᱮ ᱵᱟᱝ? ᱮ ᱢᱮᱰᱟᱢ, ᱵᱟᱠᱚ ᱡᱷᱤᱡ ᱮᱫ ᱠᱟᱱ, ᱢᱮᱱᱟᱜ ᱠᱚᱣᱟ ᱥᱮ ᱵᱟᱝ? ᱟᱪᱪᱷᱟ, ᱢᱟᱦᱟᱡᱚᱱᱮ ᱦᱮᱡ ᱮᱱᱟ᱾ ᱦᱮᱡ ᱦᱚᱪᱚᱣᱟᱱ, ᱱᱩᱭ ᱫᱚᱧ ᱵᱟᱛᱨᱟᱣ ᱞᱮᱜᱮ᱾ ᱱᱩᱭ ᱫᱚᱧ ᱵᱟᱛᱨᱟᱣ ᱞᱮᱜᱮ ᱛᱮᱦᱮᱧ᱾ ᱟᱢ? ᱟᱢ ᱫᱚ ᱚᱠᱚᱭ? ᱤᱧ ᱫᱚ ᱪᱷᱚᱴᱨᱟᱭ ᱢᱟᱦᱟᱡᱚᱱ᱾ ᱚ᱾ ᱟᱫᱚ ᱫᱮᱞᱟ ᱛᱚᱵᱮ, ᱫᱮᱞᱟ ᱛᱚᱵᱮ᱾ ᱢᱟ, ᱟᱢ ᱫᱚ ᱱᱚᱰᱮ ᱱᱟᱣᱟ ᱜᱤᱧ ᱧᱮᱞᱮᱫ ᱢᱮ, ᱚᱠᱚᱭ ᱠᱟᱱᱟ? ᱱᱚᱣᱟ ᱫᱚ ᱤᱧ ᱫᱤᱫᱤ ᱛᱮᱭᱟᱝ ᱛᱟᱹᱠᱤᱱᱟᱜ ᱚᱲᱟᱜ ᱠᱟᱱᱟ᱾ ᱩᱱᱠᱤᱱ ᱫᱚ ᱤᱧ ᱫᱤᱫᱤ ᱛᱮᱭᱟᱝ ᱠᱟᱱᱟ ᱠᱤᱱ᱾ ᱟᱪᱪᱷᱟ, ᱟᱢ ᱫᱤᱫᱤ ᱛᱮᱭᱟᱝ ᱠᱟᱱᱟ ᱠᱤᱱ ᱵᱟᱝ? ᱛᱚᱵᱮ ᱟᱢ ᱫᱤᱫᱤ ᱫᱚ ᱚᱠᱟᱭᱮᱱᱟᱭ? ᱤᱧ ᱫᱤᱫᱤ ᱫᱚ ᱵᱟᱡᱟᱨ ᱥᱮᱫ ᱪᱟᱞᱟᱣ ᱟᱠᱟᱱᱟ᱾ ᱚᱱᱛᱮ᱾ ᱟᱪᱪᱷᱟ, ᱟᱢ ᱫᱤᱫᱤ ᱟᱨ ᱛᱮᱧᱟᱝ ᱤᱧ 50,000 ᱴᱟᱠᱟᱧ ᱮᱢᱟᱫ ᱠᱤᱱ ᱛᱟᱦᱮᱱᱟ᱾ ᱟᱫᱚ ᱛᱤᱦᱤᱧ ᱟᱢ ᱫᱤᱫᱤᱭᱮ ᱤᱧᱮ ᱴᱷᱮᱠᱟᱱ ᱠᱟᱣᱫᱤᱧᱟ ᱚᱱᱟ ᱯᱚᱭᱥᱟ ᱜᱮ ᱮᱢ ᱨᱩᱣᱟᱹᱲ ᱨᱮᱭᱟᱜ᱾ ᱟᱨ ᱱᱤᱛᱚᱜ ᱢᱟ ᱵᱟᱹᱱᱩᱭ, ᱚᱠᱟᱛᱮ ᱪᱟᱞᱟᱣ ᱮᱱᱟ? ᱵᱟᱡᱟᱨ ᱥᱮᱫ ᱪᱟᱞᱟᱣ ᱠᱟᱱᱟ ᱩᱱᱤ ᱫᱚ, ᱚᱱᱟ ᱯᱮᱲᱟ ᱚᱲᱟᱜ ᱯᱚᱭᱥᱟ ᱟᱹᱜᱩ ᱜᱮ᱾ ᱛᱚᱵᱮ ᱛᱤᱨᱮ ᱦᱤᱡᱩᱜᱼᱟ ᱟᱢ ᱫᱤᱫᱤ ᱫᱚ? ᱦᱤᱡᱩᱜᱼᱟᱭ ᱦᱟᱸᱜ ᱛᱤᱦᱤᱧ ᱜᱮ᱾ ᱟᱪᱪᱷᱟ, ᱛᱤᱦᱤᱧ ᱜᱮ ᱦᱤᱡᱩᱜᱼᱟ? ᱦᱮᱸ᱾ ᱦᱮᱸᱫᱟ ᱢᱟᱦᱟᱡᱚᱱ, ᱤᱧ ᱫᱤᱫᱤ ᱢᱟ, ᱟᱢ ᱢᱟ 50,000 ᱮᱢ ᱞᱟᱹᱭᱮᱫ ᱠᱟᱱ ᱟᱨ ᱤᱧ ᱫᱤᱫᱤ ᱢᱟ 5,000 ᱜᱮ ᱞᱟᱹᱭᱮᱫ ᱠᱟᱱ᱾ ᱦᱮᱸ, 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 5,000 ᱜᱮ, 5,000 ᱜᱮ, 45,000 ᱫᱚᱠᱤᱱ ᱮᱢ ᱠᱟᱣᱫᱤᱧᱟ᱾ ᱟᱪᱪᱷᱟ, ᱟᱢ ᱫᱚ ᱱᱚᱰᱮ ᱫᱚ ᱛᱤᱥ ᱠᱷᱚᱱ ᱮᱢ ᱛᱟᱦᱮᱱᱚᱜ ᱠᱟᱱᱟ? ᱤᱧ ᱢᱟ ᱱᱚᱰᱮ ᱢᱟ ᱟᱭᱢᱟ ᱫᱤᱱ ᱠᱷᱚᱱᱤᱧ ᱛᱟᱦᱮᱱᱚᱜ ᱠᱟᱱ᱾ ᱟᱭᱢᱟ ᱫᱤᱱ ᱠᱷᱚᱱ? ᱦᱮᱸ᱾ ᱪᱤᱠᱟᱹᱛᱮ ᱛᱚᱵᱮ ᱵᱟᱹᱧ ᱧᱮᱞᱮᱫ ᱢᱮ ᱛᱟᱦᱮᱸᱫ? ᱵᱟᱢ ᱧᱮᱞᱤᱧ ᱠᱟᱱ ᱛᱟᱦᱮᱸ, ᱤᱧ ᱫᱚ ᱟᱭᱢᱟ ᱫᱤᱱ ᱠᱷᱚᱱ ᱤᱧ ᱚᱸᱰᱮᱧ ᱛᱟᱦᱮᱸ ᱠᱟᱱᱟ᱾ ᱟᱪᱪᱷᱟ, ᱚᱱᱠᱟᱱ ᱠᱟᱛᱷᱟ ᱠᱟᱱᱟ᱾ ᱧᱮᱞ ᱢᱮᱥᱮ, ᱟᱢ ᱫᱚ ᱛᱤᱱᱟᱹᱜ ᱢᱚᱡᱮᱢ ᱨᱚᱲ ᱮᱫᱟ ᱤᱧ ᱥᱟᱞᱟᱜ᱾ ᱟᱨ ᱟᱢ ᱫᱤᱫᱤ ᱥᱮ ᱠᱟᱛᱷᱟ ᱜᱮ ᱵᱟᱭ ᱵᱩᱡᱷᱟᱹᱣᱟᱭ᱾ ᱟᱨ ᱩᱱᱤ ᱯᱩᱨᱟᱹ ᱤᱧᱮ ᱪᱮᱫ ᱠᱚᱪᱚᱭ ᱢᱤᱛᱟᱹᱧᱟ, ᱮᱜᱮᱨᱤᱧᱟᱭ᱾ ᱟᱫᱚ ᱚᱱᱟ ᱛᱮᱜᱮ ᱟᱢ ᱫᱤᱫᱤ ᱫᱚ ᱛᱮᱦᱮᱧ ᱫᱚ ᱤᱧ ᱢᱚᱱᱮ ᱟᱠᱟᱫ ᱛᱟᱦᱮᱱᱟ, ᱡᱩᱫᱤ ᱯᱚᱭᱥᱟ ᱵᱟᱭ ᱤᱢᱟᱹᱧ ᱠᱷᱟᱡ, ᱩᱱᱤ ᱫᱚ ᱤᱧᱟᱹᱜ ᱚᱲᱟᱜ ᱛᱤᱧ ᱤᱫᱤ ᱩᱛᱟᱹᱨᱮᱭᱟ᱾ ᱟᱨ ᱚᱸᱰᱮ ᱠᱟᱹᱢᱤ ᱠᱟᱛᱮ ᱚᱱᱟ ᱯᱚᱭᱥᱟᱧ ᱩᱥᱩᱞ ᱦᱚᱪᱚᱭᱮᱭᱟ᱾ ᱢᱟᱦᱟᱡᱚᱱ, ᱟᱢ ᱦᱚᱸ ᱟᱹᱰᱤ ᱢᱚᱡᱮᱢ ᱨᱚᱲ ᱮᱫᱟ᱾ ᱟᱢᱟᱜ ᱠᱟᱹᱢᱤ ᱫᱚ ᱢᱟᱦᱟᱡᱚᱱ ᱠᱟᱹᱢᱤ ᱠᱟᱱ ᱛᱟᱢ ᱜᱮᱭᱟ? ᱦᱳᱭ, ᱤᱧᱟᱹᱜ ᱠᱟᱹᱢᱤ ᱫᱚ ᱢᱟᱦᱟᱡᱚᱱ ᱜᱮ᱾ ᱤᱧ ᱫᱚ ᱴᱟᱠᱟ ᱯᱚᱭᱥᱟ ᱱᱚᱣᱟ ᱟᱰᱮ ᱯᱟᱥᱮ ᱨᱮᱱ ᱦᱚᱲᱤᱧ ᱮᱢᱟᱣᱟᱠᱚᱣᱟ ᱟᱨ ᱚᱱᱟᱨᱮ ᱛᱷᱚᱲᱟ ᱥᱩᱫᱤᱧ ᱠᱚᱭ ᱠᱚᱣᱟ᱾ ᱟᱫᱚ ᱱᱚᱣᱟ ᱜᱮ ᱤᱧᱟᱹᱜ ᱠᱟᱹᱢᱤ ᱫᱚ᱾ ᱡᱟᱦᱟᱸ ᱛᱤᱱ ᱨᱮᱜᱮ ᱠᱚ ᱠᱚᱭᱤᱧ, ᱩᱱ ᱨᱮᱜᱮ ᱡᱟᱦᱟᱸ ᱛᱤᱱᱟᱹᱜ ᱯᱚᱭᱥᱟ ᱜᱮᱠᱚ ᱠᱚᱭᱤᱧ, ᱩᱱᱟᱹᱜ ᱜᱤᱧ ᱮᱢᱟᱣᱟᱠᱚᱣᱟ᱾ ᱟᱨ ᱤᱧ ᱥᱮ, ᱤᱧ ᱴᱷᱮᱱ ᱫᱚ ᱴᱟᱠᱟ ᱯᱚᱭᱥᱟ ᱯᱩᱨᱟᱹ ᱰᱷᱮᱨ ᱢᱮᱱᱟᱜᱼᱟ, ᱠᱳᱭ ᱫᱤᱠᱠᱟᱛ ᱵᱟᱹᱱᱩᱜᱼᱟ᱾ ᱟᱫᱚ ᱡᱩᱫᱤ ᱟᱢ ᱦᱚᱸ ᱡᱟᱹᱨᱩᱲ ᱯᱟᱲᱟᱣᱟᱢ ᱠᱷᱟᱡ ᱥᱮ, ᱟᱢ ᱦᱚᱸᱧ ᱮᱢᱟᱢᱟ, ᱪᱮᱫᱟᱜ ᱥᱮ ᱟᱢ ᱟᱹᱰᱤ ᱢᱚᱡᱮᱢ ᱨᱚᱲ ᱮᱫᱟ ᱥᱮ᱾ ᱟᱨ ᱤᱧ ᱫᱚ ᱟᱢ ᱫᱚ ᱯᱚᱭᱥᱟ ᱠᱚ ᱚᱱᱮ ᱡᱟᱦᱟᱸᱧ ᱮᱢᱟᱢᱟ ᱥᱮ, ᱚᱱᱟ ᱫᱚ ᱵᱟᱹᱧ ᱠᱚᱭ ᱨᱩᱣᱟᱹᱲ ᱵᱟᱲᱟ᱾ ᱡᱩᱫᱤ ᱟᱢ ᱦᱚᱸ ᱯᱚᱭᱥᱟ ᱡᱟᱹᱨᱩᱲᱟᱢᱟ ᱥᱮ, ᱟᱢ ᱦᱚᱸ ᱯᱚᱭᱥᱟᱧ ᱮᱢᱟᱢᱟ᱾ ᱦᱮᱸ, ᱯᱚᱭᱥᱟ ᱫᱚ ᱡᱟᱹᱨᱩᱲᱟᱹᱧ ᱠᱟᱱ ᱛᱟᱦᱮᱱ ᱜᱮᱭᱟ᱾ ᱟᱨ ᱟᱢ ᱫᱚ ᱚᱱᱟ ᱯᱚᱭᱥᱟ ᱛᱤᱥ ᱦᱚᱸ ᱵᱟᱹᱧ ᱠᱚᱭ ᱨᱩᱣᱟᱹᱲ ᱢᱮᱭᱟ᱾ ᱠᱷᱟᱹᱞᱤ ᱤᱧ ᱱᱚᱰᱮᱧ ᱦᱤᱡᱩᱜᱼᱟ, ᱩᱱᱨᱮ ᱟᱢ ᱫᱚ ᱠᱷᱟᱹᱞᱤ ᱨᱚᱲ ᱵᱟᱲᱟᱣᱟᱹᱧ ᱢᱮ, ᱴᱷᱤᱠ? ᱴᱷᱤᱠ ᱜᱮᱭᱟ᱾ ᱟᱫᱚ ᱩᱠᱩᱨ ᱛᱟᱢ ᱟᱢᱟᱜ ᱮᱠᱟᱣᱩᱱᱴ ᱱᱚᱢᱵᱚᱨ ᱤᱢᱟᱹᱧ ᱢᱮᱥᱮ᱾ ᱵᱟᱝ, ᱞᱟᱦᱟᱢ ᱠᱩᱞ ᱵᱟᱲᱟᱭᱮᱫ ᱛᱟᱦᱮᱱᱟ ᱥᱮ, ᱚᱱᱟ ᱨᱮᱜᱮ ᱠᱩᱞ ᱢᱮ ᱫᱤᱫᱤᱭᱟᱜ ᱨᱮ᱾ ᱟᱪᱪᱷᱟ, ᱴᱷᱤᱠ ᱜᱮᱭᱟ, ᱚᱱᱟ ᱨᱮᱜᱮᱧ ᱠᱩᱞ ᱫᱟ ᱛᱚᱵᱮ᱾ ᱱᱚᱜᱼᱚᱭ ᱪᱟᱞᱟᱣᱱᱟ, 50,000 ᱴᱟᱠᱟ ᱪᱟᱞᱟᱣᱱᱟ ᱟᱢ ᱫᱤᱫᱤᱭᱟᱜ᱾ ᱧᱮᱞ ᱢᱮᱥᱮ, ᱟᱢ ᱛᱤᱱᱟᱹᱜ ᱢᱚᱡᱮᱢ ᱨᱚᱲ ᱮᱫᱟ᱾ ᱦᱮᱸ, ᱤᱧ ᱫᱚ ᱢᱚᱡᱽ ᱜᱮ ᱨᱚᱲ ᱛᱟᱦᱮᱱᱟᱹᱧ᱾ ᱟᱨ ᱟᱢ ᱦᱚᱸ ᱛᱚ ᱯᱩᱨᱟᱹ ᱢᱚᱡᱮᱢ ᱨᱚᱲ ᱮᱫᱟ, ᱟᱢ ᱦᱚᱸ ᱯᱩᱨᱟᱹ ᱢᱚᱡᱮᱢ ᱧᱮᱞᱚᱜ ᱠᱟᱱᱟ, ᱯᱩᱨᱟᱹ ᱢᱚᱡᱮᱢ ᱨᱚᱲ ᱮᱫᱟ᱾ ᱛᱮᱦᱮᱧ ᱥᱮ ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱟᱨ ᱱᱚᱝᱠᱟ ᱜᱤᱧ ᱦᱮᱡ ᱵᱟᱲᱟᱜᱼᱟ, ᱱᱚᱝᱠᱟ ᱜᱮ ᱨᱚᱲᱟᱹᱧ ᱢᱮ᱾ ᱟᱨ ᱚᱱᱟ ᱡᱟᱦᱟᱸ ᱯᱚᱭᱥᱟᱧ ᱮᱢᱟᱫ ᱢᱮᱭᱟ ᱥᱮ, ᱚᱱᱟ ᱫᱚ ᱛᱤᱥ ᱦᱚᱸ ᱵᱟᱹᱧ ᱠᱚᱭ ᱵᱟᱲᱟ ᱢᱮᱭᱟ᱾ ᱦᱮᱸ ᱛᱚ, ᱦᱮᱡ ᱵᱟᱲᱟᱜ ᱢᱮ ᱱᱚᱝᱠᱟ ᱜᱮ᱾ ᱧᱮᱞ ᱢᱮᱥᱮ, ᱟᱢ ᱛᱤᱱᱟᱹᱜ ᱢᱚᱡᱽ ᱢᱮᱱᱟᱢᱟ ᱟᱨ ᱛᱤᱱᱟᱹᱜ ᱢᱚᱡᱮᱢ ᱨᱚᱲ ᱮᱫᱟ ᱤᱧ ᱥᱟᱞᱟᱜ᱾ ᱱᱚᱝᱠᱟ ᱜᱮ ᱟᱢ ᱫᱚ ᱤᱧ ᱦᱮᱡ ᱵᱟᱲᱟ ᱥᱮ ᱱᱚᱝᱠᱟ ᱜᱮ ᱨᱚᱲ ᱢᱮ᱾ ᱴᱷᱤᱠ ᱜᱮ, ᱟᱢᱟᱜ ᱠᱟᱢ ᱦᱩᱭᱱᱟ ᱛᱚ? ᱫᱩ ᱱᱤᱛᱚᱜ ᱫᱚ ᱟᱢ ᱫᱚ ᱪᱟᱞᱟᱜ ᱢᱮ᱾ ᱱᱚᱝᱠᱟ ᱫᱚ ᱪᱤᱠᱟᱹᱛᱮᱢ ᱨᱚᱲ ᱮᱫᱟ? ᱱᱤᱛᱚᱜ ᱢᱟ ᱟᱹᱰᱤ ᱨᱟᱹᱜᱤ ᱠᱟᱛᱮᱢ ᱢᱤᱛᱟᱹᱧ ᱠᱟᱱ, ᱟᱹᱰᱤ ᱢᱚᱡᱮᱢ ᱨᱚᱲᱟᱹᱧ ᱠᱟᱱ ᱛᱟᱦᱮᱸᱫ, ᱪᱮᱫᱟᱜ ᱱᱚᱝᱠᱟ ᱫᱚᱢ ᱢᱤᱛᱟᱹᱧ ᱠᱟᱱᱟ? ᱟᱢ ᱤᱧ ᱫᱤᱫᱤ ᱯᱟᱨᱮᱥᱟᱱ ᱠᱟᱛᱮᱢ ᱫᱚᱦᱚ ᱟᱠᱟᱫᱮᱭᱟ, ᱤᱧ ᱛᱮᱭᱟᱝ ᱛᱟᱹᱠᱤᱱ᱾ ᱚᱨ ᱤᱫᱤᱭᱮᱫᱮ ᱠᱟᱱᱟᱢ ᱤᱧ ᱫᱤᱫᱤ, ᱨᱳᱡᱽ ᱯᱟᱨᱮᱥᱟᱱ ᱠᱟᱛᱮᱢ ᱫᱚᱦᱚᱭᱮᱫᱮ ᱠᱟᱱᱟ᱾ ᱛᱤᱦᱤᱧ ᱠᱷᱚᱱ ᱱᱚᱰᱮ ᱟᱞᱚᱢ ᱦᱮᱡ ᱵᱟᱲᱟᱜᱼᱟ, ᱟᱨ ᱫᱚᱵᱟᱨᱟ ᱟᱞᱚᱢ ᱞᱮᱵᱮᱫᱟ ᱱᱚᱰᱮ᱾ ᱟᱢ ᱫᱚ ᱟᱹᱰᱤ ᱢᱚᱡᱟᱢ ᱵᱩᱡᱷᱟᱹᱣᱮᱫ ᱛᱟᱦᱮᱱᱟ, ᱟᱹᱰᱤ ᱨᱟᱹᱥᱠᱟᱹᱢ ᱵᱩᱡᱷᱟᱹᱣᱮᱫ ᱛᱟᱦᱮᱱᱟ᱾ ᱟᱨᱮ, ᱪᱤᱠᱟ ᱵᱟᱹᱧ ᱦᱤᱡᱩᱜᱼᱟ? ᱯᱟᱭᱥᱟ ᱟᱢ ᱱᱤᱛ ᱟᱨᱦᱚᱸᱧ ᱮᱢᱟᱜ ᱢᱮᱭᱟ, ᱟᱢ ᱫᱤᱫᱤ ᱦᱚᱸᱧ ᱮᱢ ᱠᱟᱣᱫᱮᱭᱟ, ᱟᱫᱚ ᱪᱤᱠᱟ ᱵᱟᱹᱧ ᱦᱤᱡᱩᱜᱼᱟ ᱤᱧ ᱫᱚ? ᱚᱠᱟᱨᱮ ᱯᱟᱭᱥᱟᱢ ᱮᱢ ᱠᱟᱣᱫᱤᱧᱟ? ᱛᱤᱨᱮᱢ ᱮᱢᱟᱫᱤᱧᱟ ᱯᱟᱭᱥᱟ? ᱚ, ᱟᱢ ᱫᱚ ᱱᱚᱝᱠᱟ ᱫᱚ ᱵᱟᱢ ᱪᱟᱞᱟᱜᱼᱟ, ᱵᱟᱝ? ᱦᱳᱭ ᱛᱚ ᱱᱟ᱾ ᱱᱚᱝᱠᱟ ᱧᱮᱞ ᱢᱮ᱾ ᱵᱟᱢ ᱪᱟᱞᱟᱜᱼᱟ? ᱟᱨᱮ, ᱦᱳᱭ᱾ ᱱᱚᱣᱟ ᱵᱷᱤᱰᱤᱭᱳ ᱫᱚ ᱰᱤᱞᱤᱴ ᱢᱮ᱾ ᱵᱟᱹᱧ ᱰᱤᱞᱤᱴᱟ᱾ ᱰᱤᱞᱤᱴ ᱜᱮ ᱵᱟᱹᱧ ᱰᱤᱞᱤᱴᱟ ᱱᱚᱣᱟ ᱫᱚ᱾ ᱵᱟ, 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 ᱰᱤᱞᱤᱴ ᱢᱮ ᱱᱚᱣᱟ ᱫᱚ, ᱰᱤᱞᱤᱴ ᱠᱟᱜ ᱢᱮ ᱢᱟ᱾ ᱮᱠᱫᱚᱢ ᱱᱚᱰᱮ ᱠᱷᱚᱱ ᱩᱰᱩᱝᱚᱜ ᱢᱮ, ᱤᱧ ᱫᱚ ᱱᱚᱣᱟ ᱵᱷᱤᱰᱤᱭᱳ ᱫᱚ ᱰᱤᱞᱤᱴ ᱜᱮ ᱵᱟᱹᱧ ᱰᱤᱞᱤᱴᱟ᱾ ᱵᱟᱹᱧ ᱰᱤᱞᱤᱴᱟ, ᱱᱚᱰᱮ ᱠᱷᱚᱱ ᱩᱰᱩᱝᱚᱜ ᱢᱮ, ᱵᱟᱠᱷᱟᱱ ᱞᱟᱝ ᱞᱮᱵᱮ ᱩᱰᱩᱝ ᱢᱮᱭᱟ᱾ ᱩᱰᱩᱝᱚᱜ ᱢᱮ᱾ ᱵᱟ, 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 ᱱᱚᱣᱟ ᱰᱤᱞᱤᱴ ᱢᱮ, ᱟᱨ ᱟᱨᱦᱚᱸ ᱵᱚᱨᱚᱝ ᱯᱚᱭᱥᱟ, ᱟᱨᱦᱚᱸ ᱯᱚᱭᱥᱟᱢ ᱠᱷᱚᱡᱚᱜ ᱠᱷᱟᱱᱤᱧ ᱮᱢᱟᱢᱟ᱾ ᱵᱟᱝ, ᱮᱠᱫᱚᱢ ᱩᱰᱩᱝᱚᱜ ᱢᱮ ᱱᱚᱰᱮ, ᱟᱨ ᱱᱚᱰᱮ ᱛᱤᱥ ᱦᱚᱸ ᱟᱞᱚᱢ ᱞᱮᱵᱮᱜᱟ᱾ ᱱᱚᱰᱮ ᱠᱷᱚᱱ ᱫᱟᱹᱲ ᱫᱟ ᱥᱮ ᱵᱟᱝ? ᱮᱠᱫᱚᱢ ᱟᱹᱵᱷᱤ ᱩᱰᱩᱠ ᱦᱚᱫᱚᱜ ᱢᱮ ᱱᱚᱰᱮ ᱠᱷᱚᱱ᱾ ᱩᱰᱩᱝᱚᱜ ᱢᱮ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱟᱨ ᱫᱚᱵᱟᱨᱟ ᱱᱚᱰᱮ ᱟᱞᱚᱢ ᱧᱮᱞᱚᱜᱼᱟ᱾ ᱡᱚᱞᱫᱤ ᱪᱟᱞᱟᱜ ᱢᱮ᱾ ᱵᱟᱭ ᱵᱩᱡᱷᱟᱹᱣ ᱠᱟᱜ ᱛᱟᱦᱮᱱᱟ᱾ ᱛᱤᱦᱤᱧ ᱫᱚᱧ ᱵᱟᱛᱨᱟᱣ ᱠᱟᱫᱮᱭᱟ ᱦᱟᱸᱜ ᱱᱩᱭ ᱢᱟᱦᱟᱡᱟᱱ ᱫᱚ᱾ ᱨᱳᱡᱽ ᱜᱮ ᱱᱚᱰᱮ ᱜᱮ᱾ ᱛᱟᱲᱟᱢ ᱛᱟᱲᱟᱢ ᱛᱤᱧ ᱞᱟᱸᱜᱟ ᱪᱟᱵᱟᱭᱮᱱᱟ᱾ ᱢᱤᱫ ᱠᱟᱹᱴᱤᱡ ᱜᱟᱱᱤᱧ ᱫᱩᱲᱩᱵ ᱞᱮᱱ ᱜᱮ᱾ ᱞᱟᱸᱜᱟ ᱪᱟᱵᱟᱭᱮᱱᱟ᱾ ᱯᱮᱲᱟ ᱴᱷᱮᱱᱤᱧ ᱪᱟᱞᱟᱣ ᱞᱮᱱᱟ ᱯᱚᱭᱥᱟ ᱠᱚᱭ ᱢᱮᱱᱛᱮ, ᱩᱱᱠᱩ ᱯᱚᱭᱥᱟ ᱵᱟᱠᱚ ᱮᱢᱟᱫᱤᱧᱟ᱾ ᱟᱨ ᱢᱟᱦᱟᱡᱚᱱ ᱫᱚ ᱵᱟᱝ ᱫᱚ ᱚᱲᱟᱜ ᱛᱮ ᱦᱮᱡ ᱠᱟᱛᱮ ᱠᱟᱱᱟ, ᱟᱨ ᱵᱚᱠᱚᱧ ᱠᱩᱲᱤ ᱤᱠᱟᱹ ᱦᱚᱴᱚ ᱠᱟᱣᱫᱮᱭᱟ᱾ ᱩᱱᱤ ᱦᱚᱸ ᱵᱟᱝ ᱫᱚ ᱯᱟᱨᱮᱥᱟᱱ ᱪᱟᱵᱟᱭᱮᱫᱮ ᱠᱟᱱᱟ, ᱵᱟᱝ ᱫᱚ ᱪᱤᱠᱟᱹᱭᱮᱫᱮ ᱠᱟᱱᱟ᱾ ᱤᱧ ᱪᱮᱫ ᱞᱮᱠᱟᱭ ᱯᱟᱨᱮᱥᱟᱱᱤᱧ ᱠᱟᱱ ᱛᱟᱦᱮᱱᱟ, ᱚᱱᱠᱟ ᱜᱮ ᱥᱮ ᱯᱟᱨᱮᱥᱟᱱ᱾ ᱟᱨ ᱛᱮᱦᱮᱧ ᱯᱚᱭᱥᱟ ᱴᱷᱤᱠᱟᱱ ᱠᱟᱣᱫᱤᱧᱟᱭ, ᱯᱚᱭᱥᱟ ᱴᱷᱤᱠᱟᱱ ᱠᱟᱣᱫᱤᱧ ᱩᱱᱤ ᱫᱚ ᱦᱮᱡ ᱟᱠᱟᱱ ᱜᱮᱭᱟ᱾ ᱢᱮᱱ ᱠᱟᱫᱟᱭ ᱥᱮ, ᱵᱟᱨ ᱫᱤᱱ ᱯᱚᱨᱮ ᱜᱤᱧ ᱦᱤᱡᱩᱜᱼᱟ, ᱟᱫᱚ ᱛᱮᱦᱮᱧ ᱢᱟ ᱰᱮᱴ ᱢᱟ ᱛᱤᱭᱟᱹᱜ ᱮᱱᱟ, ᱯᱚᱭᱥᱟ ᱢᱟ ᱵᱟᱹᱧ ᱧᱟᱢ ᱫᱟᱲᱮᱭᱟᱜᱼᱟ᱾ ᱪᱮᱫ ᱟᱫᱚᱧ ᱩᱯᱟᱹᱭᱟ? ᱟᱹᱰᱤ ᱦᱟᱹᱵᱤᱡ ᱤᱧ ᱡᱤᱨᱟᱹᱣ ᱮᱱᱟ, ᱚᱠᱚᱭ ᱛᱚᱨᱟ ᱚᱲᱟᱜ ᱤᱧ ᱪᱟᱞᱟᱜᱼᱟ᱾ ᱵᱚᱠᱚᱧ ᱠᱩᱲᱤ ᱟᱡ ᱮᱥᱠᱟᱨᱤᱧ ᱵᱟᱹᱜᱤ ᱠᱟᱣᱫᱮᱭᱟ᱾ ᱚᱠᱚᱭ ᱪᱚᱨᱟ ᱱᱤᱛᱚᱜ ᱫᱚ ᱚᱲᱟᱜ ᱥᱮᱫ ᱤᱧ ᱪᱟᱞᱟᱜᱼᱟ᱾ ᱪᱟᱞᱟᱣ ᱞᱮᱱ ᱜᱮ, ᱪᱟᱞᱟᱜ ᱛᱮᱜᱮ ᱦᱩᱭᱩᱜ ᱛᱤᱧᱟᱹ᱾ ᱟᱢ ᱪᱮᱫ ᱱᱚᱰᱮᱢ ᱫᱩᱲᱩᱵ ᱮᱱ? ᱦᱳᱭ ᱫᱤ, ᱱᱚᱰᱮᱧ ᱫᱩᱲᱩᱵ ᱟᱠᱟᱱᱟ᱾ ᱢᱟ ᱫᱩ᱾ ᱮᱠᱫᱚᱢ ᱫᱟᱬᱟ ᱫᱟᱬᱟ ᱛᱤᱧ ᱞᱟᱸᱜᱟ ᱪᱟᱵᱟᱭᱮᱱᱟ ᱦᱚᱯᱚᱱ ᱴᱤ, ᱮᱠᱫᱚᱢ ᱩᱫᱽᱜᱟᱹᱨ ᱪᱟᱵᱟᱭᱮᱱᱟᱹᱧ ᱫᱟᱬᱟ ᱫᱟᱬᱟ ᱛᱮ, ᱮᱠᱫᱚᱢ ᱛᱷᱟᱠᱟ ᱪᱟᱵᱟᱭᱮᱱᱟ᱾ ᱩᱱᱤ ᱢᱟᱦᱟᱡᱚᱱᱮ ᱦᱮᱡ ᱞᱮᱱ ᱜᱮᱭᱟ ᱦᱚᱯᱚᱱ ᱴᱤ? ᱦᱮᱡ ᱞᱮᱱ ᱜᱮᱭᱟᱭ ᱫᱤ, ᱟᱢ ᱫᱚ ᱴᱮᱱᱥᱮᱱ ᱟᱞᱚᱢ ᱫᱚᱦᱚᱭᱟ᱾ ᱦᱮᱸ, ᱮᱠᱟᱞ ᱜᱮ ᱴᱮᱱᱥᱮᱱ ᱵᱟᱹᱧ ᱫᱚᱦᱚᱭᱟ ᱴᱤ᱾ ᱚᱸᱰᱮ ᱡᱟᱦᱟᱸ ᱨᱤᱧ ᱪᱟᱞᱟᱣ ᱞᱮᱱᱟ, ᱚᱸᱰᱮ ᱦᱚᱸ ᱠᱟᱢ ᱵᱟᱝ ᱵᱮᱱᱟᱣ ᱞᱮᱱ ᱛᱤᱧᱟᱹ, ᱚᱸᱰᱮ ᱦᱚᱸ ᱯᱚᱭᱥᱟ ᱵᱟᱠᱚ ᱮᱢᱟᱣᱫᱤᱧᱟ᱾ ᱟᱹᱰᱤ ᱢᱩᱥᱠᱤᱞ ᱮᱠᱫᱚᱢ, ᱚᱱᱟᱛᱮ ᱮᱠᱫᱚᱢ ᱡᱤᱣᱤ ᱫᱚ ᱪᱮᱫ ᱞᱮᱠᱟᱧ ᱵᱩᱡᱷᱟᱹᱣ ᱮᱫᱟ, ᱞᱩᱠᱩᱨ ᱞᱩᱠᱩᱨ᱾ ᱩᱱᱤ ᱫᱚ ᱢᱟᱦᱟᱡᱚᱱ ᱫᱚ ᱪᱮᱫ ᱢᱮᱛᱟᱢ ᱠᱟᱱ ᱛᱟᱦᱮᱱᱟ? ᱱᱟᱥᱮ ᱦᱚᱸ ᱟᱞᱚᱢ ᱪᱤᱱᱛᱟᱹᱭᱟ ᱫᱤ, ᱩᱱᱤ ᱤᱱᱟᱹᱧ ᱵᱟᱛᱨᱟᱣ ᱠᱟᱫᱮᱭᱟ ᱥᱮ, ᱱᱚᱰᱮ ᱫᱚᱵᱟᱨᱟ ᱵᱟᱭ ᱦᱮᱡ ᱨᱩᱣᱟᱹᱲᱚᱜᱼᱟ᱾ ᱦᱮᱸ? ᱦᱮᱸ᱾ ᱪᱮᱫ ᱮᱢ ᱵᱟᱛᱨᱟᱣ ᱠᱮᱫᱮᱭᱟ ᱟᱫᱚ? ᱟᱨ 50,000 ᱴᱟᱠᱟ ᱦᱚᱸᱭ ᱮᱢ ᱦᱚᱴᱚ ᱠᱟᱫᱟ᱾ ᱦᱮᱸ? ᱦᱮᱸ᱾ ᱚᱱᱠᱟᱢ ᱯᱟᱨᱮᱥᱟᱱ ᱠᱮᱫᱮᱭᱟ ᱟᱨ ᱵᱟᱭ ᱦᱤᱡᱩᱜᱼᱟ ᱱᱚᱰᱮ ᱫᱚ? ᱟᱨ ᱵᱟᱭ ᱦᱤᱡᱩᱜᱼᱟ᱾ ᱟᱨ ᱢᱳᱵᱟᱭᱤᱞ ᱤᱭᱟᱹᱭ ᱛᱟᱢ ᱥᱮ, ᱚᱱᱟ ᱨᱮᱜᱮ ᱠᱩᱞ ᱦᱚᱪᱚ ᱠᱟᱫᱮᱭᱟᱹᱧ᱾ ᱦᱮᱸ? ᱦᱮᱸ᱾ ᱤᱧ ᱪᱮᱫ ᱞᱮᱠᱟ ᱨᱳᱡᱽ ᱦᱤᱞᱳᱜ ᱯᱟᱨᱮᱥᱟᱱ ᱪᱟᱵᱟᱭᱮᱫᱤᱧ ᱠᱟᱱ ᱛᱟᱦᱮᱱᱟ᱾ ᱚᱨ ᱤᱫᱤᱭᱮᱫᱤᱧ ᱛᱟᱦᱮᱱᱟ ᱢᱤᱫ ᱫᱤᱱ, ᱪᱮᱫ ᱮᱢ ᱵᱩᱡᱽ ᱫᱟ? ᱛᱤᱦᱤᱧ ᱠᱷᱚᱱ ᱯᱟᱨᱮᱥᱟᱱ ᱜᱮ ᱵᱟᱭ ᱯᱟᱨᱮᱥᱟᱱ ᱢᱮᱭᱟ ᱛᱤᱦᱤᱧ ᱠᱷᱚᱱ ᱫᱚ᱾ ᱚᱱᱟᱛᱤᱧ ᱦᱚᱦᱚᱣᱟᱫ ᱢᱮᱭᱟ᱾ ᱮᱠᱴᱤ ᱤᱧ ᱢᱚᱛᱚ ᱫᱚ ᱚᱱᱮ ᱚᱱᱠᱟ ᱨᱳᱡᱽ ᱦᱤᱞᱳᱜ ᱦᱤᱡᱩᱜ ᱠᱟᱱᱟ, ᱟᱨᱮ ᱯᱟᱨᱮᱥᱟᱱ ᱪᱟᱵᱟᱭᱮᱫᱤᱧ ᱠᱟᱱᱟ᱾ ᱢᱤᱛᱟᱹᱧ ᱠᱟᱱᱟ, ᱠᱟᱹᱢᱤ ᱠᱟᱛᱮ ᱚᱱᱟ ᱯᱚᱭᱥᱟ ᱩᱥᱩᱞ ᱦᱩᱭᱩᱜ ᱛᱟᱢᱟ᱾ ᱛᱤᱦᱤᱧ ᱦᱟᱸᱜ ᱵᱩᱡᱽ ᱠᱟᱫᱟᱭ ᱦᱟᱸᱜ ᱩᱱᱤ ᱦᱟᱸᱜ᱾ ᱴᱷᱤᱠ ᱟᱠᱟᱱᱟ᱾ ᱢᱟ ᱟᱢᱟᱜ ᱢᱳᱵᱟᱭᱤᱞ ᱧᱮᱞ ᱢᱮᱥᱮ, ᱯᱚᱭᱥᱟ ᱪᱮᱠ ᱢᱮᱥᱮ᱾ ᱦᱮᱸ ᱦᱚᱯᱚᱱ ᱴᱤ, ᱚᱱᱮ ᱧᱮᱞ ᱢᱮ᱾ 50,000 ᱯᱚᱭᱥᱟ ᱵᱚᱞᱚᱭᱮᱱᱟ᱾ ᱦᱮᱸ ᱛᱚ᱾ ᱴᱷᱤᱠ ᱟᱠᱟᱫᱮᱭᱟ᱾ ᱴᱷᱤᱠ ᱮᱢ ᱩᱱᱤ ᱵᱟᱛᱨᱟᱣ ᱫᱟᱲᱮᱭᱟᱜᱼᱟ᱾ ᱥᱟᱵᱟᱥ ᱜᱮ ᱥᱤᱠᱷᱟᱹᱣ ᱠᱮᱫᱮᱭᱟ ᱥᱮ, ᱫᱚᱵᱟᱨᱟ ᱱᱚᱰᱮ ᱦᱮᱡ ᱜᱮ ᱵᱟᱭ ᱦᱤᱡᱩᱜᱼᱟ᱾ ᱦᱮᱸ᱾ ᱦᱮᱸ᱾ ᱴᱷᱤᱠ ᱟᱠᱟᱫᱮᱭᱟ᱾ ᱟᱞᱟᱝ ᱫᱚ ᱧᱟᱢ ᱠᱮᱫᱟ ᱞᱟᱝ ᱯᱚᱭᱥᱟ᱾ ᱱᱤᱛᱚᱜ ᱴᱷᱤᱠ ᱟᱠᱟᱫᱮᱭᱟ᱾ ᱱᱩᱭ ᱯᱟᱨᱮᱥᱟᱱ ᱪᱟᱵᱟ ᱟᱠᱟᱫᱤᱧ ᱛᱟᱦᱮᱱᱟ᱾ ᱴᱷᱤᱠ ᱜᱮᱭᱟ᱾ ᱨᱳᱡᱽ ᱮ ᱦᱤᱡᱩᱜᱼᱟ, ᱨᱳᱡᱽ᱾ ᱫᱮᱱ ᱯᱚᱭᱥᱟ, ᱫᱮᱱ ᱯᱚᱭᱥᱟ᱾ ᱢᱤᱫ ᱫᱤᱱ ᱚᱨ ᱠᱟᱛᱮ ᱪᱤᱠᱟᱹ ᱡᱚᱠᱚ ᱤᱫᱤᱭᱮᱫᱤᱧ ᱠᱟᱱ ᱛᱟᱦᱮᱱᱟ᱾ ᱛᱚᱵᱮ ᱫᱤ, ᱯᱚᱭᱥᱟ ᱠᱚᱨᱮᱱᱟᱜ ᱴᱮᱱᱥᱮᱱ ᱫᱚ ᱡᱚᱛᱚ ᱪᱟᱵᱟᱭᱮᱱ ᱛᱟᱢᱟ᱾ ᱟᱨ ᱤᱧ ᱦᱚᱸ ᱵᱟᱨ ᱯᱮ ᱫᱤᱱᱤᱧ ᱦᱩᱭᱱᱟ, ᱠᱚᱞᱮᱡᱽ ᱠᱚᱦᱚᱸ ᱱᱟᱜᱟᱭᱮᱱ ᱛᱤᱧᱟ᱾ ᱤᱧ ᱦᱚᱸ ᱱᱤᱛᱚᱜ ᱫᱚ ᱚᱲᱟᱜ ᱛᱤᱧ ᱨᱩᱣᱟᱹᱲᱟ᱾ ᱴᱷᱤᱠ ᱜᱮᱭᱟ ᱦᱚᱯᱚᱱ ᱴᱤ, ᱟᱢ ᱦᱚᱸ ᱨᱩᱣᱟᱹᱲᱮᱢ ᱢᱮᱱᱮᱫ ᱠᱟᱱ ᱠᱷᱟᱱ, ᱫᱟᱠᱟ ᱫᱟᱜ ᱢᱟᱹᱰᱤ ᱡᱚᱢ ᱠᱟᱛᱮᱢ ᱨᱩᱣᱟᱹᱲᱟ᱾ ᱴᱷᱤᱠ ᱜᱮᱭᱟ? ᱫᱮᱞᱟᱝ ᱛᱚᱵᱮ ᱚᱲᱟᱜ᱾